ᱱᱤᱛᱚᱜ ᱫᱚ ᱱᱟᱦᱟᱜ ᱞᱤᱧ ᱵᱟᱪᱷᱟᱣ ᱦᱩᱭ ᱜᱚᱫ ᱟᱠᱟᱜᱼᱟ᱾ ᱪᱮᱫ ᱠᱚᱢ ᱵᱟᱪᱷᱟᱣ ᱠᱮᱜᱼᱟ, ᱞᱟᱹᱭ ᱧᱚᱜ ᱟᱠᱚ ᱢᱮ ᱠᱟᱹᱴᱤᱡ ᱢᱟ᱾ ᱵᱟᱨᱭᱟ᱾ ᱵᱟᱨᱭᱟ ᱜᱮ? ᱱᱤᱛᱚᱜ ᱫᱚ ᱱᱟᱦᱟᱜ ᱞᱤᱧ ᱩᱰᱩᱠ ᱦᱮᱡ ᱟᱠᱟᱱᱟ ᱟᱨ ᱥᱮᱱ ᱠᱟᱛᱮ ᱟᱹᱰᱤ ᱡᱳᱨ, ᱦᱮᱸ? ᱱᱟᱣᱟᱱᱟᱜ ᱥᱟᱹᱲᱤ ᱛᱤᱧ᱾ ᱱᱟᱣᱟᱱᱟᱜ? ᱟᱪᱪᱷᱟᱧ ᱦᱟᱛᱟᱣ ᱢᱟ ᱱᱟᱦᱟᱜ᱾ ᱚᱲᱮᱡ ᱮᱱᱟ ᱚᱱᱟ᱾ ᱟᱪᱪᱷᱟ, ᱢᱟᱥᱮ ᱢᱤᱫ ᱫᱷᱟᱣ ᱞᱟᱸᱫᱟ ᱜᱚᱫ ᱢᱮ᱾ ᱚᱲᱮᱡ ᱮᱱᱟ ᱥᱟᱹᱲᱤ, ᱞᱟᱸᱫᱟ ᱠᱚᱫᱚ ᱵᱟᱝ᱾ When there's no more hope is ᱥᱟᱱᱟᱢ ᱠᱚᱜᱮ ᱡᱚᱦᱟᱨ, ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱡᱚᱛᱚ ᱦᱚᱲ ᱜᱮ ᱤᱧ ᱯᱟᱥᱴᱟ ᱥᱮᱫ ᱠᱷᱚᱱ ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱦᱟᱜ ᱱᱚᱜᱼᱚᱭ ᱠᱞᱟᱵᱽ ᱥᱮᱱ ᱤᱧ ᱪᱟᱞᱟᱜ ᱠᱟᱱᱟ ᱟᱨ ᱱᱤᱛᱚᱜ ᱱᱟᱦᱟᱜ ᱱᱚᱜᱼᱚᱭ 8ᱴᱟ ᱵᱟᱡᱟᱣ ᱜᱚᱫᱚᱜ ᱞᱟᱹᱜᱤᱫ ᱱᱟ᱾ ᱟᱨ ᱞᱮᱴ ᱛᱮᱜᱮ ᱱᱟᱦᱟᱜ ᱵᱞᱚᱜ ᱤᱧ ᱥᱴᱟᱨᱴ ᱮᱫ ᱛᱟᱵᱚᱱᱟ, ᱪᱮᱫᱟᱜ ᱥᱮ ᱞᱮᱴ ᱧᱚᱜ ᱜᱤᱧ ᱵᱮᱨᱮᱫ ᱟᱠᱟᱱ ᱛᱟᱦᱮᱱᱟ ᱟᱨ ᱦᱚᱞᱟᱱᱟᱜ ᱵᱷᱤᱰᱤᱭᱳ ᱱᱟᱦᱟᱜ ᱵᱟᱹᱧ ᱮᱰᱤᱴ ᱞᱮᱫ ᱛᱟᱦᱮᱱᱟ, ᱛᱚ ᱛᱮᱦᱮᱧ ᱥᱮᱛᱟᱜ ᱨᱤᱧ ᱮᱰᱤᱴ ᱠᱮᱜᱼᱟ ᱱᱟᱦᱟᱜ ᱟᱨ ᱟᱯᱞᱳᱰ ᱤᱧ ᱟᱯᱞᱳᱰ ᱠᱮᱜᱼᱟ ᱱᱟᱦᱟᱜ᱾ ᱛᱚ ᱱᱤᱛᱚᱜ ᱱᱟᱦᱟᱜ ᱟᱹᱣᱨᱤ ᱯᱩᱨᱟᱹᱜ ᱜᱮᱭᱟ ᱟᱯᱞᱳᱰ ᱫᱚ᱾ ᱟᱨ ᱛᱮᱦᱮᱧ ᱫᱚ ᱱᱟᱦᱟᱜ ᱯᱨᱳᱜᱨᱟᱢ ᱢᱟ ᱚᱱᱠᱟ ᱪᱮᱫ ᱦᱚᱸ ᱵᱟᱹᱱᱩᱜ ᱟᱹᱱᱤᱡ, ᱛᱚ ᱯᱟᱞᱮᱫ ᱱᱟᱦᱟᱜ ᱤᱧ ᱪᱟᱞᱟᱜ ᱛᱟᱵᱚᱱᱟ ᱵᱟᱹᱦᱩ ᱟᱹᱜᱩ ᱱᱟᱦᱟᱜ᱾ ᱛᱚ ᱴᱷᱤᱠ ᱜᱮᱭᱟ, ᱵᱞᱚᱜ ᱨᱮ ᱛᱟᱦᱮᱱ ᱛᱟᱵᱚᱱ ᱯᱮ᱾ ᱛᱚᱵᱮ ᱱᱟᱦᱟᱜ ᱛᱟᱵᱚᱱ ᱱᱚᱜᱼᱚᱭ ᱠᱞᱟᱵᱽ ᱥᱮᱱ ᱤᱧ ᱦᱮᱡ ᱟᱠᱟᱱᱟ ᱟᱨ ᱠᱞᱟᱵᱽ ᱥᱮᱱ ᱠᱷᱚᱱᱟᱜ ᱠᱟᱹᱴᱤᱡ ᱵᱟᱦᱨᱮ ᱥᱮᱱ ᱤᱧ ᱩᱰᱩᱠ ᱠᱟᱱᱟ᱾ ᱟᱨ ᱚᱱᱟ ᱛᱟᱵᱚᱱ ᱠᱞᱟᱵᱽ ᱥᱮᱱ ᱠᱷᱚᱱ ᱫᱚᱧ ᱨᱩᱣᱟᱹᱲ ᱜᱚᱫ ᱟᱠᱟᱱᱟ ᱟᱨ ᱴᱟᱭᱤᱢ ᱱᱟᱦᱟᱜ ᱱᱚᱜᱼᱚᱭ 12:30 ᱵᱟᱡᱟᱣ ᱮᱱᱟ᱾ ᱟᱨ ᱫᱟᱠᱟ ᱦᱚᱸ ᱨᱮᱸᱜᱮᱡ ᱠᱟᱱᱟ, ᱦᱮᱡ ᱦᱮᱡ ᱛᱮ ᱟᱹᱰᱤ ᱜᱮ ᱰᱮᱨᱤᱭᱮᱱᱟ ᱛᱮᱦᱮᱧ ᱫᱚ ᱠᱞᱟᱵᱽ ᱨᱮᱱᱟᱜ᱾ ᱛᱚ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱦᱩᱭᱩᱜᱼᱟ ᱱᱟᱦᱟᱜ ᱟᱨ ᱪᱟᱞᱟᱣ ᱦᱩᱭᱩᱜᱼᱟ ᱱᱟᱦᱟᱜ ᱵᱟᱹᱦᱩ ᱟᱹᱜᱩ ᱱᱟᱦᱟᱜ᱾ ᱛᱚ ᱴᱷᱤᱠ ᱜᱮᱭᱟ ᱛᱟᱵᱚ, ᱱᱤᱛᱚᱜ ᱫᱚ ᱱᱟᱦᱟᱜ ᱛᱟᱵᱚ ᱫᱟᱠᱟ ᱠᱚᱧ ᱡᱚᱢ ᱨᱮᱰᱤ ᱠᱮᱜᱼᱟ ᱟᱨ ᱱᱚᱜᱼᱚᱭ ᱱᱟᱦᱟᱜ ᱤᱧ ᱥᱟᱡᱟᱣ ᱥᱟᱯᱲᱟᱣᱮᱱᱟ᱾ ᱱᱚᱜᱼᱚ ᱱᱚᱝᱠᱟᱧ ᱰᱨᱮᱥ ᱠᱮᱜᱼᱟ ᱱᱟᱦᱟᱜ, ᱱᱚᱜᱼᱚᱭ ᱧᱮᱞ ᱫᱟᱲᱮᱭᱟᱜ ᱯᱮ᱾ ᱟᱨ ᱱᱤᱛᱚᱜ ᱱᱟᱦᱟᱜ ᱥᱚᱡᱷᱮᱧ ᱪᱟᱞᱟᱜ ᱠᱟᱱ ᱛᱟᱵᱚᱱᱟ ᱱᱟᱦᱟᱜ᱾ ᱚᱱᱟ ᱛᱟᱵᱚᱱ ᱱᱚᱜᱼᱚᱭ ᱥᱟᱡᱟᱣ ᱥᱟᱯᱲᱟᱣ ᱠᱟᱛᱮᱧ ᱩᱰᱩᱠ ᱩᱛᱟᱹᱨ ᱟᱠᱟᱱᱟ᱾ ᱜᱟᱹᱰᱤ ᱛᱮᱜᱮᱧ ᱪᱟᱞᱟᱜ ᱠᱟᱱᱟ ᱱᱟᱦᱟᱜ᱾ ᱟᱨ ᱱᱚᱣᱟ ᱜᱟᱹᱰᱤ ᱱᱟᱦᱟᱜ ᱧᱮᱞ ᱫᱟᱲᱮᱭᱟᱜ ᱯᱮ, ᱱᱚᱜᱼᱚᱭ ᱯᱩᱨᱟᱹ ᱛᱮᱦᱮᱧ ᱫᱚ ᱱᱤᱛᱚᱜ ᱜᱮ ᱤᱧ ᱵᱟᱵᱟᱭ ᱟᱹᱨᱩᱵ ᱥᱟᱯᱷᱟ ᱟᱠᱟᱫᱼᱟ ᱱᱟᱦᱟᱜ᱾ ᱟᱨ ᱟᱹᱨᱩᱵ ᱥᱟᱯᱷᱟ ᱠᱮᱜᱼᱟ ᱱᱟᱦᱟᱜ, ᱟᱨ ᱤᱧ ᱱᱟᱦᱟᱜ ᱢᱟᱲᱟᱝ ᱨᱤᱧ ᱫᱮᱡᱚᱜ ᱠᱟᱱᱟ ᱱᱟᱦᱟᱜ᱾ ᱛᱚ ᱪᱟᱞᱟᱜ ᱠᱟᱹᱱᱟᱹᱧ ᱱᱟᱦᱟᱜ ᱱᱤᱛᱚᱜ ᱥᱚᱡᱷᱮᱧ ᱪᱟᱞᱟᱜᱼᱟ, ᱵᱟᱡᱟᱨ ᱱᱟᱦᱟᱜ ᱠᱟᱹᱴᱤᱡ ᱤᱧ ᱵᱚᱞᱚ ᱛᱚᱨᱟᱜᱼᱟ, ᱚᱸᱰᱮ ᱥᱩᱱᱩᱢᱤᱧ ᱫᱩᱞᱟ᱾ ᱟᱨ ᱥᱩᱱᱩᱢ ᱫᱩᱞ ᱠᱟᱛᱮ ᱱᱟᱦᱟᱜ ᱥᱚᱡᱷᱮ ᱦᱟᱸᱰᱮᱧ ᱪᱟᱞᱟᱜᱼᱟ ᱱᱟᱦᱟᱜ᱾ ᱯᱷᱳᱱ ᱟᱠᱟᱫᱮ ᱛᱟᱦᱮᱱᱟᱹᱧ, ᱥᱟᱡᱟᱣ ᱥᱟᱯᱲᱟᱣ ᱦᱟᱛᱟᱲ ᱢᱮᱛᱟ ᱟᱠᱟᱫᱮᱭᱟᱹᱧ, ᱪᱟᱞᱟᱣ ᱟᱨ ᱦᱮᱡ ᱜᱮ ᱱᱟᱦᱟᱜ, ᱵᱟᱹᱧ ᱰᱮᱨᱤᱜᱼᱟ ᱡᱟᱹᱥᱛᱤ ᱫᱚ᱾ ᱚᱱᱟ ᱛᱟᱵᱚ ᱦᱟᱭᱣᱮ ᱠᱚᱧ ᱯᱟᱨᱚᱢ ᱟᱹᱜᱩ ᱟᱠᱟᱫᱼᱟ ᱱᱟᱦᱟᱜ, ᱱᱚᱣᱟ ᱵᱮᱲᱟ ᱥᱮᱱᱚᱜ ᱦᱚᱨ ᱨᱮ ᱱᱟᱦᱟᱜ ᱢᱤᱱᱟᱹᱧᱟ ᱱᱟᱦᱟᱜ᱾ ᱟᱨ ᱥᱩᱱᱩᱢ ᱠᱚᱫᱚ ᱱᱟᱦᱟᱜ ᱤᱧ ᱫᱩᱞ ᱛᱚᱨᱟ ᱠᱮᱜᱼᱟ ᱱᱟᱦᱟᱜ ᱚᱸᱰᱮ ᱥᱴᱮᱥᱚᱱ ᱨᱮᱜᱮ, ᱚᱱᱮ ᱯᱮᱴᱨᱳᱞ ᱯᱟᱢᱯ ᱱᱟᱦᱟᱜ ᱡᱟᱦᱟᱸ ᱢᱮᱱᱟᱜᱼᱟ ᱱᱟᱦᱟᱜ, ᱚᱸᱰᱮ ᱜᱤᱧ ᱫᱩᱞ ᱛᱚᱨᱟ ᱠᱮᱜᱼᱟ, ᱫᱷᱟᱞᱵᱷᱩᱝᱜᱚᱲ ᱨᱮᱭᱟᱜ ᱯᱮᱴᱨᱳᱞ ᱯᱟᱢᱯ ᱨᱮᱜᱮ᱾ ᱟᱨ ᱱᱤᱛᱚᱜ ᱫᱚ ᱱᱟᱦᱟᱜ ᱥᱚᱡᱷᱮᱧ ᱪᱟᱞᱟᱜ ᱠᱟᱱ ᱛᱟᱵᱚᱱᱟ ᱟᱨ ᱦᱟᱸᱰᱮ ᱩᱛᱟᱹᱨ ᱜᱮ ᱱᱟᱦᱟᱜ ᱵᱚᱱ ᱧᱟᱯᱟᱢᱟ ᱱᱟᱦᱟᱜ᱾ ᱛᱚ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱱᱚᱜᱼᱚᱭ ᱵᱟᱹᱦᱩ ᱛᱟᱠᱚ ᱟᱹᱛᱩ ᱱᱟᱦᱟᱜ ᱤᱧ ᱥᱮᱴᱮᱨ ᱩᱛᱟᱹᱨ ᱟᱠᱟᱱᱟ᱾ ᱟᱨ ᱱᱤᱛᱚᱜ ᱱᱚᱛᱮ ᱨᱤᱧ ᱛᱤᱸᱜᱩ ᱟᱠᱟᱱᱟ ᱱᱟᱦᱟᱜ, ᱟᱨ ᱪᱮᱫᱟᱜ ᱥᱮ ᱛᱤᱸᱜᱩ ᱛᱤᱸᱜᱩ ᱛᱮᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱥᱮᱱᱚᱜ ᱥᱮᱱᱚᱜ ᱛᱮᱢᱟ ᱵᱟᱭ ᱜᱟᱱᱚᱜ ᱠᱟᱱᱟ ᱱᱟᱦᱟᱜ ᱵᱟᱭᱤᱠ ᱨᱮ, ᱛᱚ ᱚᱱᱟ ᱠᱷᱟᱹᱛᱤᱨ ᱱᱟᱦᱟᱜ ᱛᱤᱸᱜᱩ ᱠᱟᱛᱮ ᱜᱮ ᱱᱟᱦᱟᱜ ᱵᱞᱚᱜ ᱫᱚᱧ ᱵᱮᱱᱟᱣᱮᱫ ᱛᱟᱵᱚᱱᱟ᱾ ᱟᱨ ᱱᱤᱛᱚᱜ ᱫᱚ ᱱᱟᱦᱟᱜ ᱟᱨ ᱠᱤᱪᱷᱩ ᱱᱟᱦᱟᱜ ᱱᱚᱰᱮ 200 ᱢᱤᱴᱟᱨ ᱜᱟᱱ ᱵᱟᱹᱠᱤ ᱢᱮᱱᱟᱜᱼᱟ, ᱟᱨ ᱥᱮᱴᱮᱨᱮᱱᱟᱹᱧ ᱱᱟᱦᱟᱜ᱾ ᱛᱚ ᱚᱸᱰᱮ ᱱᱟᱦᱟᱜ ᱤᱧ ᱞᱟᱹᱭ ᱠᱟᱫᱮᱭᱟ ᱥᱟᱯᱲᱟᱣ ᱦᱟᱛᱟᱲ, ᱛᱚ ᱥᱟᱯᱲᱟᱣ ᱟᱠᱟᱱᱟᱭ ᱥᱮ ᱱᱟᱦᱟᱜ ᱵᱟᱝᱟ, ᱧᱮᱞ ᱦᱩᱭᱩᱜᱼᱟ ᱱᱟᱦᱟᱜ᱾ ᱟᱨ ᱞᱚᱜᱚᱱ ᱧᱚᱜ ᱜᱤᱧ ᱨᱩᱣᱟᱹᱲᱟ ᱱᱟᱦᱟᱜ, ᱪᱮᱫᱟᱜ ᱥᱮ ᱚᱲᱟᱜ ᱨᱮ ᱟᱨᱚ ᱠᱟᱹᱢᱤ ᱢᱮᱱᱟᱜᱼᱟ, ᱟᱨ ᱵᱟᱡᱟᱨ ᱦᱚᱸ ᱱᱟᱜ ᱵᱚᱞᱚ ᱛᱚᱨᱟ ᱦᱩᱭᱩᱜᱼᱟ ᱱᱟᱜ᱾ ᱛᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱜ ᱞᱤᱧ ᱩᱰᱩᱠ ᱦᱮᱡ ᱟᱠᱟᱱᱟ ᱟᱨ ᱥᱮᱱ ᱠᱟᱛᱮ ᱟᱹᱰᱤ ᱡᱳᱨ ᱡᱚᱱᱰᱨᱟ ᱠᱚ ᱮᱢᱟᱫᱤᱧᱟ, ᱡᱚᱱᱰᱨᱟ ᱠᱚᱧ ᱡᱚᱢ ᱜᱚᱫ ᱠᱮᱜᱼᱟ ᱟᱹᱰᱤ ᱡᱳᱨ᱾ ᱟᱨ ᱫᱟᱠᱟ ᱦᱚᱸ ᱱᱟᱜ ᱡᱚᱢ ᱛᱚᱨᱟ ᱦᱩᱭᱮᱱᱟ᱾ ᱚᱲᱟᱜ ᱠᱷᱚᱱ ᱫᱚ ᱡᱚᱢ ᱠᱟᱛᱮ ᱜᱤᱧ ᱦᱮᱡ ᱞᱮᱱ ᱛᱟᱦᱮᱱᱟ, ᱮᱱᱛᱮ ᱨᱮᱦᱚᱸ ᱱᱟᱜ ᱡᱚᱢ ᱛᱚᱨᱟ ᱦᱩᱭᱮᱱᱟ᱾ ᱟᱨ ᱟᱹᱰᱤ ᱠᱤᱪᱷᱩ ᱵᱚᱡᱷᱟᱭ ᱞᱟᱫᱮ ᱟᱠᱟᱫ ᱱᱟᱭ ᱛᱚᱨᱟ, ᱪᱮᱫ ᱠᱚᱭ ᱟᱹᱜᱩ ᱛᱚᱨᱟᱭᱮᱫᱼᱟ ᱠᱚ ᱚᱲᱟᱜ ᱠᱷᱚᱱᱟᱜ᱾ ᱪᱮᱫ ᱠᱚᱢ ᱟᱹᱜᱩᱭᱮᱫᱼᱟ? ᱪᱮᱫ ᱦᱚᱸ ᱵᱟᱝ᱾ ᱪᱮᱫ ᱦᱚᱸ ᱵᱟᱝ? ᱟᱨ ᱩᱱᱟᱹᱜ ᱰᱷᱮᱨᱮᱢ ᱞᱟᱫᱮ ᱠᱮᱫ ᱫᱚ? ᱤᱧᱟᱹᱜ ᱥᱟᱢᱟᱱ᱾ ᱟᱢᱟᱜ ᱥᱟᱢᱟᱱ? ᱤᱧᱟᱹᱜ ᱥᱟᱢᱟᱱ᱾ ᱛᱤᱥ ᱠᱚᱨᱮᱢ ᱥᱟᱢᱟᱱ ᱟᱠᱟᱱ ᱛᱟᱦᱮᱱᱟ? ᱟᱹᱰᱤ ᱫᱤᱱ ᱠᱚᱨᱮ᱾ ᱟᱹᱰᱤ ᱫᱤᱱ ᱠᱚᱨᱮ? ᱦᱮᱸ᱾ ᱪᱟᱞᱟᱜ ᱥᱟᱱᱟᱭᱮᱫ ᱢᱮᱭᱟ ᱥᱮ ᱵᱟᱝ ᱛᱟᱦᱚᱞᱮ ᱚᱲᱟᱜ ᱫᱚ? ᱦᱮᱸ, ᱨᱩᱣᱟᱹᱲ ᱦᱚᱴᱚ ᱠᱟᱹᱧ᱾ ᱦᱮᱸ? ᱪᱚ, ᱨᱩᱣᱟᱹᱲ ᱦᱚᱴᱚ ᱠᱟᱹᱧ᱾ ᱨᱩᱣᱟᱹᱲ ᱦᱚᱴᱚ ᱠᱟᱹᱢᱟᱹᱧ? ᱦᱮᱸ᱾ ᱟᱪᱪᱷᱟ, ᱵᱟᱝ, ᱛᱮᱦᱮᱧ ᱫᱚᱧ ᱤᱫᱤ ᱢᱮᱭᱟ ᱱᱟᱜ, ᱟᱨ ᱢᱤᱫ ᱡᱟᱦᱟᱸ ᱛᱤᱥ ᱤᱧ ᱟᱹᱜᱩ ᱦᱚᱴᱚ ᱠᱟᱢᱟ ᱱᱟᱜ ᱟᱨ᱾ ᱪᱮᱫ ᱮᱢ ᱞᱟᱹᱭᱟ? ᱦᱮᱸ᱾ ᱦᱮᱸ? ᱦᱳᱭ᱾ ᱵᱮᱥ ᱴᱷᱤᱠ ᱦᱚᱭ ᱢᱮ᱾ ᱦᱮᱸ᱾ ᱪᱮᱫ ᱦᱚᱸ ᱫᱚ? ᱵᱮᱥ ᱴᱷᱤᱠ ᱦᱚᱭ ᱢᱮ᱾ ᱦᱳᱭ᱾ ᱦᱳᱭ᱾ ᱛᱚᱵᱮ ᱴᱷᱤᱠ ᱜᱮᱭᱟ, ᱱᱤᱛᱚᱜ ᱪᱟᱞᱟᱣ ᱞᱮᱱ ᱜᱮᱞᱤᱧ ᱱᱟᱦᱟᱜ, ᱟᱨ ᱫᱷᱚᱨᱢᱚᱜᱚᱲ ᱨᱮ ᱠᱟᱹᱢᱤ ᱢᱮᱱᱟᱜᱼᱟ ᱠᱟᱹᱴᱤᱡ᱾ ᱛᱚ ᱵᱟᱡᱟᱨ ᱨᱮ ᱱᱟᱦᱟᱜ ᱵᱚᱞᱚ ᱛᱚᱨᱟ ᱦᱩᱭᱩᱜᱼᱟ ᱱᱟᱦᱟᱜ, ᱟᱨ ᱥᱟᱨ ᱠᱚ ᱦᱟᱛᱟᱣ ᱛᱚᱨᱟ ᱦᱩᱭᱩᱜᱼᱟ ᱱᱟᱦᱟᱜ᱾ ᱛᱚ ᱴᱷᱤᱠ ᱜᱮᱭᱟ ᱛᱟᱵᱚ᱾ ᱱᱟᱦᱟᱜ ᱱᱚᱰᱮ ᱞᱤᱧ ᱛᱤᱸᱜᱩᱭᱮᱱᱟ, ᱪᱮᱫᱟᱜ ᱥᱮ ᱚᱱᱟ ᱥᱟᱹᱲᱤ ᱱᱟᱦᱟᱜ ᱡᱟᱦᱟᱸ ᱵᱟᱸᱫᱮ ᱞᱮᱫ ᱛᱟᱦᱮᱱᱟ, ᱚᱱᱟᱨᱮ ᱚᱱᱟ ᱠᱩᱲᱤᱫ ᱨᱟᱢᱟ ᱡᱟᱹᱱᱩᱢ ᱨᱟᱢᱯᱷᱟᱭᱮᱱᱟ, ᱚᱱᱮ ᱛᱚᱨᱟ ᱧᱮᱞ ᱫᱟᱲᱮᱭᱟᱜᱼᱟ ᱯᱮ᱾ ᱫᱷᱟᱨᱮ ᱫᱷᱟᱨᱮ ᱛᱮᱧ ᱟᱹᱜᱩᱭᱮᱫ ᱛᱟᱦᱮᱱᱟ ᱟᱨ ᱵᱟᱹᱧ ᱧᱮᱞ ᱞᱮᱫ ᱛᱟᱦᱮᱱᱟ, ᱮᱱᱠᱷᱟᱱ ᱠᱩᱲᱤᱫ ᱨᱟᱢᱟ ᱡᱟᱹᱱᱩᱢ ᱱᱚᱣᱟ ᱫᱷᱟᱨᱮ ᱨᱮᱜᱮ ᱛᱟᱦᱮᱸ ᱠᱟᱱᱟ, ᱛᱚ ᱚᱸᱰᱮ ᱱᱟᱦᱟᱜ ᱨᱟᱢᱯᱷᱟᱭᱮᱱᱟ᱾ ᱟᱫᱚ ᱚᱱᱟᱜᱮ ᱟᱹᱰᱤ ᱡᱳᱨᱮ, ᱪᱮᱫ ᱞᱮᱠᱟᱢ ᱴᱷᱤᱠᱟᱹ ᱠᱮᱜᱼᱟ ᱨᱟᱢᱯᱷᱟᱣᱟᱜ ᱢᱮ ᱫᱚ? ᱪᱮᱫ ᱟᱹᱰᱤ ᱠᱩᱥᱤᱢ ᱵᱩᱡᱷᱟᱹᱣ ᱠᱮᱜᱼᱟᱢ? ᱠᱩᱥᱤ, ᱠᱩᱥᱤ ᱫᱚ ᱚᱠᱚᱭ ᱴᱷᱤᱠᱟᱹᱭᱟ? ᱟᱫᱚ ᱨᱟᱢᱯᱷᱟᱜ ᱢᱮ, ᱤᱧ ᱛᱷᱚᱲᱤᱧ ᱴᱷᱤᱠᱟᱹᱭᱟ ᱢᱮᱱᱛᱮ ᱟᱢ ᱨᱟᱢᱯᱷᱟᱢ ᱠᱟᱱᱟ᱾ ᱦᱮᱸ? ᱱᱟᱣᱟᱱᱟᱜ ᱥᱟᱹᱲᱤ ᱛᱤᱧ᱾ ᱱᱟᱣᱟᱱᱟᱜ? ᱟᱪᱪᱷᱟᱧ ᱦᱟᱛᱟᱣ ᱟᱢᱟ ᱱᱟᱦᱟᱜ᱾ ᱚᱲᱮᱡ ᱮᱱᱟ ᱚᱱᱟ᱾ ᱟᱪᱪᱷᱟ, ᱢᱟᱥᱮ ᱢᱤᱫ ᱫᱷᱟᱣ ᱞᱟᱸᱫᱟ ᱜᱚᱫ ᱢᱮ᱾ ᱚᱲᱮᱡ ᱮᱱᱟ ᱥᱟᱹᱲᱤ, ᱞᱟᱸᱫᱟ ᱠᱚᱫᱚ ᱵᱟᱭ ᱜᱟᱱᱚᱜᱼᱟ ᱠᱚ ᱞᱟᱹᱭ᱾ ᱟᱪᱪᱷᱟ, ᱴᱷᱤᱠ ᱜᱮᱭᱟ᱾ ᱟᱪᱪᱷᱟ, ᱱᱤᱛᱚᱜ ᱫᱚ ᱱᱟᱦᱟᱜ ᱥᱟᱨ ᱫᱚᱠᱟᱱ ᱞᱤᱧ ᱥᱮᱴᱮᱨ ᱟᱠᱟᱱᱟ ᱟᱨ ᱱᱚᱰᱮ ᱥᱟᱨ ᱞᱤᱧ ᱦᱟᱛᱟᱣ ᱧᱚᱜᱟ ᱱᱟᱦᱟᱜ᱾ ᱢᱟᱲᱟᱝ ᱞᱤᱧ ᱱᱚᱰᱮ ᱥᱟᱨ ᱫᱚᱠᱟᱱ ᱜᱮᱞᱤᱧ ᱦᱮᱡ ᱮᱱᱟ, ᱪᱮᱫᱟᱜ ᱥᱮ ᱱᱚᱨᱥᱤᱝᱜᱚᱲ ᱨᱮ ᱥᱟᱨ ᱫᱚᱠᱟᱱ ᱫᱚ ᱢᱮᱱᱟᱜᱼᱟ ᱱᱟᱦᱟᱜ, ᱟᱨ ᱤᱱᱟᱹ ᱯᱚᱨᱮ ᱫᱷᱚᱨᱢᱚᱜᱚᱲ ᱱᱟᱦᱟᱜ ᱞᱤᱧ ᱪᱟᱞᱟᱜᱼᱟ ᱱᱟᱦᱟᱜ᱾ ᱛᱚ ᱴᱷᱤᱠ ᱜᱮᱭᱟ, ᱱᱚᱰᱮ ᱥᱟᱨ ᱞᱤᱧ ᱦᱟᱛᱟᱣ ᱞᱮᱜᱮ᱾ ᱥᱟᱵ ᱢᱮ᱾ ᱥᱟᱢᱟᱝ ᱢᱮ᱾ ᱱᱚᱜᱼᱚᱭ ᱛᱚᱨᱟ ᱱᱚᱣᱟ ᱥᱟᱨ ᱞᱤᱧ ᱦᱟᱛᱟᱣ ᱠᱮᱜᱼᱟ᱾ ᱞᱚᱜᱚᱱ ᱥᱟᱢᱵᱟᱣ ᱢᱮ, ᱩᱱ ᱜᱷᱟᱹᱲᱤᱡ ᱥᱮᱢ ᱥᱟᱢᱵᱟᱣᱟ᱾ ᱟᱠᱟᱭ ᱢᱮ, ᱪᱤᱠᱟᱹᱭᱟᱢ ᱟᱫᱚ ᱟᱨ᱾ ᱦᱮᱸ᱾ ᱥᱟᱨ ᱫᱚ ᱱᱟᱦᱟᱜ ᱞᱤᱧ ᱦᱟᱛᱟᱣ ᱦᱩᱭ ᱠᱮᱜᱼᱟ ᱟᱨ ᱱᱤᱛᱚᱜ ᱫᱷᱚᱨᱢᱚᱜᱚᱲ ᱞᱤᱧ ᱪᱟᱞᱟᱜᱼᱟ ᱱᱟᱦᱟᱜ᱾ ᱛᱚ ᱚᱸᱰᱮ ᱜᱮ ᱱᱟᱦᱟᱜ ᱟᱨ ᱵᱟᱫ ᱵᱟᱹᱠᱤ ᱠᱟᱹᱢᱤ ᱢᱮᱱᱟᱜᱼᱟ ᱱᱟᱦᱟᱜ᱾ ᱛᱚ ᱴᱷᱤᱠ ᱜᱮᱭᱟ, ᱫᱷᱚᱨᱢᱚᱜᱚᱲ ᱞᱤᱧ ᱪᱟᱞᱟᱣ ᱞᱮᱱ ᱜᱮ᱾ ᱢᱟ ᱞᱚᱜᱚᱱ ᱞᱚᱜᱚᱱ ᱵᱟᱪᱷᱟᱣ ᱜᱚᱫ ᱢᱮ᱾ ᱱᱤᱛᱚᱜ ᱫᱚ ᱠᱩᱨᱛᱤ ᱱᱟᱦᱟᱜ ᱞᱤᱧ ᱦᱟᱛᱟᱣ ᱞᱟᱹᱜᱤᱫ ᱱᱟ, ᱟᱨ ᱠᱩᱨᱛᱤ ᱪᱮᱛᱟᱱ ᱨᱮᱜᱮ ᱧᱟᱢᱚᱜᱼᱟ᱾ ᱟᱯᱮ ᱛᱟᱺᱜᱤᱧ ᱢᱮ ᱱᱟ᱾ ᱱᱚᱜᱼᱚᱭ ᱛᱚ, ᱱᱚᱜᱼᱚᱭ ᱢᱤᱫᱴᱮᱱ ᱠᱩᱥᱤ ᱩᱛᱟᱹᱨ ᱚᱱᱟ ᱜᱮ ᱫᱚ᱾ ᱱᱚᱜᱼᱚ ᱱᱟᱭ ᱠᱩᱥᱤᱭᱟᱜ ᱠᱟᱱᱟ᱾ ᱩᱱᱤ ᱥᱮᱴ ᱡᱟᱠ ᱜᱮ ᱦᱟᱛᱟᱣ ᱢᱮ, ᱦᱮᱸ? ᱵᱟᱭ ᱜᱟᱱᱚᱜᱼᱟ? ᱵᱚᱦᱚᱜ ᱠᱚ ᱛᱟᱭ ᱵᱟᱹᱱᱩᱜ ᱟᱹᱱᱤᱡ᱾ ᱟᱨ ᱱᱤᱛᱚᱜ ᱫᱚ ᱦᱩᱭᱱᱟ ᱱᱟᱦᱟᱜ ᱢᱚᱴᱟᱢᱩᱴᱤ ᱟᱫᱷᱟ ᱜᱷᱚᱱᱴᱟ ᱜᱟᱱ᱾ ᱵᱟᱪᱷᱟᱣ ᱵᱟᱪᱷᱟᱣ ᱛᱮᱜᱮ ᱟᱹᱣᱨᱤ ᱵᱟᱪᱷᱟᱣ ᱦᱩᱭ ᱫᱟᱲᱮᱭᱟᱜᱼᱟ ᱱᱤᱛᱚᱜ ᱦᱚᱸ᱾ ᱫᱚᱠᱟᱱ ᱵᱟᱞᱟ ᱦᱚᱸ ᱮᱢ ᱮᱢ ᱛᱮ ᱞᱟᱸᱜᱟ ᱜᱚᱫ ᱱᱟᱭ ᱯᱟᱞᱮ᱾ ᱱᱤᱛᱚᱜ ᱫᱚ ᱱᱟᱦᱟᱜ ᱱᱚᱰᱮ ᱫᱚᱠᱟᱱ ᱞᱤᱧ ᱦᱮᱡ ᱟᱠᱟᱱᱟ ᱟᱨ ᱠᱩᱨᱛᱤ ᱞᱤᱧ ᱦᱟᱛᱟᱣ ᱞᱟᱹᱜᱤᱫ ᱱᱟᱦᱟᱜ᱾ ᱠᱩᱨᱛᱤ ᱫᱚ ᱱᱟᱦᱟᱜ ᱩᱱᱠᱤᱱ ᱵᱟᱨᱭᱟ ᱤᱨᱤᱞᱤᱧ ᱠᱩᱲᱤ ᱛᱟᱹᱠᱤᱱ ᱱᱟᱦᱟᱜ ᱢᱮᱱᱟᱜ ᱠᱤᱱᱟ ᱥᱮ ᱩᱱᱠᱤᱱ ᱞᱟᱹᱜᱤᱫ, ᱥᱮ ᱚᱠᱚᱭ ᱞᱟᱹᱜᱤᱫ? ᱦᱮᱸ? ᱟᱡ ᱞᱟᱹᱜᱤᱫ ᱦᱚᱸ ᱱᱟᱦᱟᱜ ᱦᱟᱛᱟᱣ ᱞᱟᱹᱜᱤᱫ ᱱᱟᱦᱟᱜ, ᱟᱨ ᱩᱱᱠᱤᱱ ᱱᱟᱦᱟᱜ ᱵᱟᱨᱭᱟ ᱤᱨᱤᱞᱤᱧ ᱠᱩᱲᱤ ᱛᱟᱹᱠᱤᱱ ᱢᱮᱱᱟᱜ ᱠᱤᱱᱟ, ᱩᱱᱠᱤᱱ ᱞᱟᱹᱜᱤᱫ ᱦᱚᱸᱭ ᱦᱟᱛᱟᱣ ᱞᱟᱹᱜᱤᱫ ᱱᱟᱦᱟᱜ᱾ ᱟᱨ ᱱᱤᱛᱚᱜ ᱫᱚ ᱱᱟᱦᱟᱜ ᱯᱩᱨᱟᱹ ᱵᱟᱪᱷᱟᱣ ᱪᱟᱹᱞᱩ ᱟᱠᱟᱱᱟ, ᱟᱨ ᱟᱹᱰᱤ ᱜᱷᱟᱹᱲᱤᱡ ᱥᱮ ᱵᱟᱪᱷᱟᱣ ᱠᱮᱫ ᱨᱮᱦᱚᱸ ᱱᱟᱦᱟᱜ ᱱᱚᱜᱼᱚᱭ ᱟᱫᱷᱟ ᱜᱷᱚᱱᱴᱟ ᱜᱟᱱ ᱦᱩᱭᱱᱟ ᱵᱟᱪᱷᱟᱣ ᱵᱟᱪᱷᱟᱣ ᱛᱮ, ᱮᱱᱦᱚᱸ ᱟᱹᱣᱨᱤ ᱵᱟᱪᱷᱟᱣ ᱧᱟᱢ ᱜᱮᱭᱟᱭ᱾ ᱟᱨᱚ ᱦᱟᱱᱮ ᱧᱮᱞ ᱫᱟᱲᱮᱭᱟᱯᱮ ᱪᱮᱫ ᱠᱚᱭ ᱥᱟᱵ ᱟᱹᱜᱩᱭᱮᱫᱼᱟ ᱦᱟᱱᱮ ᱛᱟᱨᱟᱭ᱾ ᱱᱤᱛᱚᱜ ᱫᱚ ᱱᱟᱦᱟᱜ ᱞᱤᱧ ᱵᱟᱪᱷᱟᱣ ᱦᱩᱭ ᱜᱚᱫ ᱟᱠᱟᱫᱼᱟ᱾ ᱪᱮᱫ ᱠᱚᱢ ᱵᱟᱪᱷᱟᱣ ᱠᱮᱫᱼᱟ ᱞᱟᱹᱭ ᱧᱚᱜ ᱟᱠᱚ ᱢᱮ ᱠᱟᱹᱴᱤᱡ ᱢᱟ᱾ ᱟᱞᱮ ᱵᱟᱨᱭᱟ᱾ ᱵᱟᱨᱭᱟ ᱜᱮ? ᱠᱩᱨᱛᱤ᱾ ᱚ ᱦᱚᱸ᱾ ᱟᱨ ᱛᱤᱱᱟᱹᱜ ᱫᱟᱢ ᱫᱟᱢᱟᱜ ᱮᱢ ᱵᱟᱪᱷᱟᱣ ᱟᱠᱟᱫ ᱠᱟᱹᱴᱤᱡ ᱞᱟᱹᱭ ᱧᱚᱜ ᱢᱮ᱾ ᱞᱟᱹᱭ ᱧᱚᱜ ᱟᱠᱚ ᱢᱮ᱾ ᱞᱟᱹᱭ ᱟᱠᱚ ᱢᱮ᱾ 300 ᱴᱟᱠᱟ, 300 ᱴᱟᱠᱟ᱾ 600 ᱴᱟᱠᱟᱢ ᱵᱤᱞ ᱜᱚᱫ ᱟᱠᱟᱫ? 500 ᱴᱟᱠᱟ ᱢᱤᱫᱴᱤᱡ, ᱛᱤᱱᱟᱹᱜ, 200, 250 ᱢᱤᱫᱴᱤᱡ ᱟᱨ ᱢᱤᱫᱴᱤᱡ 350᱾ ᱱᱚᱣᱟ ᱛᱚᱨᱟ ᱧᱮᱞ ᱫᱟᱲᱮᱭᱟᱜ ᱯᱮ, ᱱᱚᱣᱟ ᱞᱤᱧ ᱦᱟᱛᱟᱣ ᱠᱮᱫᱼᱟ ᱵᱟᱨᱭᱟ᱾ ᱦᱮᱸ ᱥᱮ, ᱠᱩᱨᱛᱤ ᱞᱤᱧ ᱧᱮᱞ ᱠᱮᱫᱼᱟ᱾ ᱟᱨ ᱠᱩᱲᱤ ᱢᱟ ᱥᱚᱠᱛᱚ ᱩᱥᱩᱞᱟ, ᱟᱢ ᱩᱱᱟᱹᱜ ᱩᱥᱩᱞᱟ᱾ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱱᱚᱰᱮ ᱱᱟᱦᱟᱜ ᱯᱩᱭᱥᱟᱹᱧ ᱩᱰᱩᱠ ᱠᱮᱜᱼᱟ ᱟᱨ ᱥᱚᱡᱷᱮ ᱱᱟᱦᱟᱜ ᱤᱧ ᱪᱟᱞᱟᱜᱼᱟ, ᱯᱞᱟᱥᱴᱤᱠ ᱤᱧ ᱦᱟᱛᱟᱣᱟ᱾ ᱟᱨ ᱵᱟᱹᱦᱩ ᱫᱚ ᱱᱟᱦᱟᱜ ᱦᱟᱸᱰᱮ ᱪᱟᱞᱟᱣ ᱦᱟᱛᱟᱲ ᱟᱠᱟᱱ ᱛᱟᱦᱮᱱᱟ ᱴᱮᱞᱟᱨ ᱱᱟᱦᱟᱜ, ᱚᱸᱰᱮ ᱯᱮᱱᱴ ᱱᱟᱦᱟᱜ ᱮ ᱥᱤᱞᱟᱹᱭ ᱦᱚᱪᱚᱭᱮᱜᱼᱟ᱾ ᱱᱚᱜᱼᱚᱭ ᱫᱟᱞᱢᱩᱜᱚᱲ ᱞᱤᱧ ᱥᱮᱴᱮᱨ ᱟᱠᱟᱱᱟ ᱟᱨ ᱦᱟᱹᱱᱤ ᱱᱟᱦᱟᱜ ᱯᱷᱚᱞᱮ ᱦᱟᱛᱟᱣᱮᱫ ᱛᱟᱹᱞᱤᱧᱟ ᱱᱟᱦᱟᱜ᱾ ᱤᱧ ᱡᱷᱤ ᱞᱟᱹᱭ ᱟᱠᱟᱫ ᱛᱟᱦᱮᱱᱟᱭ ᱦᱟᱛᱟᱣ ᱛᱟᱨᱟ, ᱛᱚ ᱵᱟᱪᱷᱟᱣᱮᱫ ᱛᱟᱹᱞᱤᱧᱟ, ᱤᱧ ᱫᱚ ᱱᱚᱛᱮ ᱫᱩᱲᱩᱵ ᱟᱠᱟᱱᱟ ᱱᱟᱦᱟᱜ᱾ ᱛᱤᱱᱟᱹᱜ ᱮᱢ ᱵᱤᱞ ᱠᱮᱜᱼᱟ? ᱛᱤᱱᱟᱹᱜ ᱪᱚ? ᱦᱮᱸ? ᱤᱧ ᱫᱚ ᱵᱟᱹᱧ ᱠᱩᱞᱤ ᱞᱮᱫᱮᱭᱟ, ᱟᱱᱟᱨ ᱛᱤᱱᱟᱹᱜ ᱠᱟᱛᱮ ᱟᱹᱠᱷᱨᱤᱧᱟ? ᱛᱤᱱᱟᱹᱜ? ᱮᱯᱚᱞ 140 ᱠᱤᱞᱳ, ᱟᱫᱷᱟ ᱠᱤᱞᱳ 70᱾ ᱱᱤᱛᱚᱜ ᱫᱚ ᱱᱟᱦᱟᱜ ᱵᱟᱡᱟᱨ ᱠᱚᱨᱮᱱᱟᱜ ᱠᱟᱹᱢᱤ ᱠᱚᱫᱚ ᱞᱤᱧ ᱠᱚᱢᱯᱞᱤᱴ ᱠᱮᱜᱼᱟ ᱱᱟᱦᱟᱜ᱾ ᱟᱨ ᱟᱹᱰᱤᱜᱮ ᱱᱚᱨᱥᱤᱝᱜᱚᱲ ᱨᱮ ᱟᱹᱰᱤ ᱛᱮᱫ ᱞᱤᱧ ᱰᱮᱨᱤᱭᱮᱱᱟ, ᱟᱨᱦᱚᱸ ᱤᱱᱟᱹ ᱯᱚᱨᱮ ᱫᱷᱚᱞᱵᱷᱩᱢᱜᱚᱲ ᱞᱤᱧ ᱦᱮᱡ ᱮᱱᱟ᱾ ᱟᱨ ᱫᱷᱚᱞᱵᱷᱩᱢᱜᱚᱲ ᱨᱮ ᱱᱟᱦᱟᱜ ᱡᱚᱛᱚ ᱠᱤᱪᱷᱩ ᱦᱟᱛᱟᱣ ᱯᱩᱨᱟᱹᱣ ᱠᱟᱛᱮ ᱱᱟᱦᱟᱜ ᱱᱚᱜᱼᱚᱭ ᱠᱟᱭᱨᱟ ᱞᱤᱧ ᱦᱟᱛᱟᱣ ᱟᱠᱟᱫ ᱱᱚᱜᱼᱚᱭ᱾ ᱟᱨ ᱟᱡ ᱫᱚ ᱡᱚᱢ ᱪᱟᱵᱟ ᱠᱮᱜᱼᱟ ᱱᱟᱦᱟᱜ, ᱱᱤᱛᱚᱜ ᱫᱚ ᱤᱧᱤᱧ ᱡᱚᱢᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨᱚᱜ ᱠᱟᱱᱟ᱾ ᱢᱮᱱᱟᱜ ᱜᱮᱛᱟᱢᱟ? ᱢᱮᱱᱟᱜ ᱜᱮᱛᱤᱧᱟ᱾ ᱟᱨ ᱛᱤᱨᱮᱢ ᱡᱚᱢᱟ ᱟᱫᱚ? ᱟᱨ ᱥᱚᱢᱚᱭ ᱛᱟᱭᱚᱢ ᱛᱮ᱾ ᱛᱚ ᱴᱷᱤᱠ ᱜᱮᱭᱟ, ᱛᱟᱵᱚᱱ ᱱᱤᱛᱚᱜ ᱫᱚ ᱱᱟᱦᱟᱜ ᱚᱲᱟᱜ ᱞᱤᱧ ᱥᱮᱴᱮᱨ ᱩᱛᱟᱹᱨᱚᱜᱼᱟ, ᱰᱟᱭᱨᱮᱠᱴ ᱚᱲᱟᱜ ᱨᱮᱜᱮ ᱵᱚᱱ ᱨᱚᱯᱚᱲᱟ ᱱᱟᱦᱟᱜ᱾ ᱱᱤᱛᱚᱜ ᱫᱚ ᱱᱟᱦᱟᱜ ᱚᱲᱟᱜ ᱛᱮᱞᱤᱧ ᱦᱮᱡ ᱨᱩᱣᱟᱹᱲ ᱠᱟᱱᱟ ᱟᱨ ᱡᱤᱨᱟᱹᱣ ᱧᱚᱜ ᱠᱟᱱᱟᱞᱤᱧ ᱱᱟᱦᱟᱜ ᱠᱟᱹᱴᱤᱡ᱾ ᱟᱨ ᱢᱟ ᱞᱟᱹᱭ ᱟᱠᱚ ᱢᱮ, ᱪᱮᱫ ᱞᱟᱹᱜᱤᱫ ᱮᱢ ᱪᱟᱞᱟᱣ ᱞᱮᱱ ᱛᱟᱦᱮᱱᱟ? ᱪᱮᱫ ᱞᱟᱹᱜᱤᱫ ᱮᱢ ᱪᱟᱞᱟᱣ ᱞᱮᱱ ᱛᱟᱦᱮᱱᱟ, ᱞᱟᱹᱭ ᱟᱠᱚ ᱢᱮ᱾ ᱪᱮᱫ ᱞᱟᱹᱜᱤᱫ? ᱜᱚᱢᱦᱟ ᱯᱚᱨᱚᱵᱽ ᱨᱮ ᱵᱟᱞᱟᱝ ᱪᱟᱞᱟᱣ ᱞᱮᱱ ᱫᱚ᱾ ᱜᱚᱢᱦᱟ ᱯᱚᱨᱚᱵᱽ ᱨᱮ ᱵᱟᱞᱟᱝ ᱪᱟᱞᱟᱣ ᱞᱮᱱ ᱫᱚ, ᱚᱱᱟ ᱞᱟᱹᱜᱤᱫ? ᱥᱮ ᱟᱨᱚ ᱪᱮᱫ ᱠᱚ? ᱟᱨ ᱦᱩᱲᱩ ᱨᱚᱦᱚᱭ᱾ ᱦᱩᱲᱩ ᱨᱚᱦᱚᱭ? ᱛᱤᱱᱟᱹᱜ ᱜᱟᱱᱮᱢ ᱜᱚᱲᱚ ᱦᱚᱴᱚ ᱟᱠᱚᱣᱟ? ᱯᱮ ᱦᱤᱥᱟᱹᱵ ᱞᱮᱜᱮ, ᱦᱮᱸ᱾ ᱛᱤᱱᱟᱹᱜ? ᱯᱩᱱᱭᱟᱹ, ᱢᱚᱬᱮ, ᱪᱷᱚᱴᱤ ᱵᱟᱹᱫᱤᱧ ᱨᱚᱦᱚᱭ ᱦᱚᱴᱚ ᱟᱠᱟᱫ ᱠᱚᱣᱟ᱾ ᱪᱷᱚᱴᱤ ᱜᱮ ᱢᱟᱛᱨᱚ? ᱩᱱᱟᱹᱜ ᱫᱤᱱᱮᱢ ᱛᱟᱦᱮᱸᱭᱮᱱᱟ? ᱟᱨᱚ ᱢᱮᱱᱟᱜ ᱜᱮᱭᱟ ᱯᱩᱱᱭᱟᱹ᱾ ᱛᱤᱱᱟᱹᱜ ᱫᱤᱱ ᱦᱩᱭ ᱠᱟᱱᱟ ᱥᱮ? ᱨᱳᱵᱵᱟᱨ, ᱥᱳᱢᱵᱟᱨ, ᱢᱚᱝᱜᱚᱞᱵᱟᱨ, ᱵᱩᱫᱷᱵᱟᱨ, ᱯᱩᱱ ᱫᱤᱱ ᱜᱤᱧ ᱠᱟᱹᱢᱤ ᱠᱟᱫ ᱫᱚ᱾ ᱢᱚᱬᱮ ᱫᱤᱱᱮᱢ ᱛᱟᱦᱮᱸ ᱠᱟᱱ ᱫᱚ᱾ ᱯᱩᱱ ᱫᱤᱱᱤᱧ ᱠᱟᱹᱢᱤ ᱠᱟᱫᱟ᱾ ᱦᱳᱭᱛᱳ ᱯᱩᱱ ᱫᱤᱱᱮᱢ ᱠᱟᱹᱢᱤ ᱠᱟᱫ ᱨᱮᱦᱚᱸ ᱢᱚᱬᱮ ᱫᱤᱱᱮᱢ ᱛᱟᱦᱮᱸ ᱫᱚ᱾ ᱛᱟᱦᱮᱸ ᱫᱚ ᱛᱟᱦᱮᱸ ᱜᱮᱥᱮ, ᱯᱩᱱ ᱫᱤᱱᱤᱧ ᱠᱟᱹᱢᱤ ᱠᱟᱜᱼᱟ᱾ ᱪᱷᱚᱴᱤ ᱵᱟᱹᱫᱽ ᱞᱮ ᱨᱚᱦᱚᱭ ᱠᱮᱜᱼᱟ, ᱮᱱᱠᱷᱟᱡ ᱫᱚ ᱰᱷᱮᱨ ᱜᱮᱭᱟ᱾ ᱛᱚ ᱴᱷᱤᱠ ᱜᱮᱭᱟ, ᱛᱟᱵᱚᱱ ᱱᱤᱛᱚᱜ ᱫᱚ ᱟᱹᱰᱤ ᱜᱟᱱ ᱴᱟᱭᱤᱢ ᱦᱩᱭᱱᱟ, 4:30 ᱵᱟᱡᱟᱣ ᱜᱚᱫ ᱮᱱᱟ ᱱᱟᱦᱟᱜ᱾ ᱛᱚ ᱱᱤᱛᱚᱜ ᱫᱚ ᱯᱳᱞᱴᱨᱤ ᱠᱤᱨᱤᱧ ᱥᱮᱫ ᱤᱧ ᱪᱟᱞᱟᱜ ᱛᱟᱵᱚᱱᱟ, ᱥᱮ ᱪᱮᱫ ᱮᱢ ᱞᱟᱹᱭᱮᱫ? ᱪᱟᱞᱟᱜ ᱟᱹᱧ ᱥᱮ ᱵᱟᱝ? ᱵᱟᱢ ᱪᱟᱞᱟᱜᱼᱟ᱾ ᱟᱨ ᱱᱤᱛᱚᱜ ᱫᱚ ᱱᱟᱦᱟᱜ ᱛᱟᱵᱚ ᱚᱲᱟᱜ ᱥᱮᱱ ᱠᱷᱚᱱᱟᱜ ᱱᱚᱜᱼᱚᱭ ᱯᱳᱞᱴᱨᱤ ᱠᱟᱴᱤᱝ ᱤᱧ ᱦᱮᱡ ᱟᱠᱟᱱᱟ᱾ ᱟᱨ ᱦᱮᱡ ᱠᱟᱛᱮ ᱱᱟᱦᱟᱜ ᱢᱤᱫᱴᱟᱝ ᱤᱧ ᱠᱟᱴᱤᱝ ᱜᱚᱫ ᱟᱠᱟᱫᱮᱭᱟ᱾ ᱟᱨ ᱱᱤᱛᱚᱜ ᱫᱚ ᱱᱟᱦᱟᱜ ᱛᱟᱵᱚ ᱯᱳᱞᱴᱨᱤ ᱠᱟᱴᱤᱝ ᱥᱮᱱ ᱠᱷᱚᱱ ᱨᱩᱣᱟᱹᱲ ᱵᱟᱲᱟ ᱠᱟᱛᱮ ᱦᱮᱡ ᱠᱟᱛᱮ ᱱᱟᱦᱟᱜ ᱱᱚᱜᱼᱚᱭ ᱫᱟᱠᱟ ᱠᱚ ᱱᱟᱦᱟᱜ ᱞᱤᱧ ᱡᱚᱢ ᱵᱟᱲᱟ ᱠᱮᱜᱼᱟ᱾ ᱥᱮ ᱪᱮᱫ, ᱫᱟᱠᱟᱢ ᱡᱚᱢ ᱠᱮᱜᱼᱟ ᱥᱮ ᱵᱟᱝ? ᱟᱨ ᱱᱤᱛᱚᱜ ᱫᱚ ᱱᱟᱦᱟᱜ ᱴᱟᱭᱤᱢ ᱦᱚᱸ ᱟᱹᱰᱤ ᱜᱟᱱ ᱦᱩᱭ ᱜᱚᱫ ᱮᱱᱟ, 10ᱴᱟ ᱵᱟᱡᱟᱣ ᱮᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱱᱟᱦᱟᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱢᱟ ᱛᱚᱵᱮ ᱠᱷᱟᱱ ᱡᱚᱛᱚ ᱦᱚᱲ ᱜᱮ ᱡᱚᱦᱟᱨ, ᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱴᱷᱤᱠ ᱜᱮᱭᱟ᱾ When there's no more hope is